ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱱᱚᱣᱟ ᱤᱭᱩᱴᱩᱵᱽ ᱪᱮᱱᱮᱞ ᱛᱮ᱾ ᱛᱚ ᱛᱮᱦᱮᱧᱟᱜ ᱴᱚᱯᱤᱠ ᱫᱚ ᱟᱹᱰᱤ ᱥᱤᱨᱤᱭᱟᱥ ᱴᱚᱯᱤᱠ ᱠᱟᱱ ᱜᱮ ᱛᱟᱵᱚᱱᱟ ᱱᱟᱦᱟᱜ᱾ ᱟᱨ ᱮᱱᱟᱝ ᱠᱷᱚᱱᱟᱜ ᱱᱟᱦᱟᱜ ᱥᱚᱢᱚᱭ ᱵᱟᱹᱧ ᱧᱟᱢ ᱜᱚᱫ ᱟᱠᱟᱫ ᱛᱮ ᱱᱟᱦᱟᱜ ᱵᱷᱤᱰᱤᱭᱳ ᱢᱟ ᱱᱟᱦᱟᱜ ᱵᱟᱹᱧ ᱵᱮᱱᱟᱣ ᱟᱠᱟᱫᱼᱟ᱾ ᱟᱨ ᱤᱧ ᱢᱟ ᱵᱟᱲᱟᱭ ᱜᱮᱭᱟ ᱯᱮ, ᱦᱚᱨᱚᱵᱚᱨᱚ ᱜᱮ ᱵᱷᱤᱰᱤᱭᱳ ᱢᱟᱧ ᱵᱮᱱᱟᱣᱟ᱾ ᱛᱚ ᱱᱤᱭᱟᱹ ᱦᱚᱨᱚᱵᱚᱨᱚ ᱦᱩᱰᱤᱧ ᱴᱟᱭᱤᱢ ᱵᱷᱤᱛᱤᱨ ᱨᱮ ᱡᱟᱦᱟᱸ ᱠᱟᱛᱷᱟ ᱤᱧ ᱞᱟᱹᱭ ᱥᱟᱱᱟᱧ ᱠᱟᱱᱟ, ᱚᱱᱟᱜᱮ ᱢᱟᱲᱟᱝ ᱤᱧ ᱥᱚᱫᱚᱨ ᱟᱵᱚᱱ ᱜᱮ᱾ ᱟᱨ ᱠᱟᱛᱷᱟ ᱫᱚ ᱦᱩᱭᱩᱜ ᱠᱟᱱᱟ, ᱱᱤᱭᱟᱹ ᱪᱟᱞᱟᱣᱮᱱ ᱫᱤᱱ ᱨᱮ ᱡᱟᱦᱟᱸ ᱞᱮᱠᱟ ᱫᱮᱵᱽᱱᱟᱜᱽᱨᱤ ᱟᱨ ᱚᱞᱪᱤᱠᱤ ᱤᱫᱤᱭᱟᱛᱮ ᱠᱚᱱᱴᱨᱳᱵᱷᱟᱨᱥᱤ ᱠᱨᱤᱭᱮᱴ ᱞᱮᱱ ᱛᱟᱦᱮᱸᱫ, ᱟᱵᱚ ᱥᱟᱱᱛᱟᱲ ᱥᱟᱱᱛᱟᱲ ᱜᱮᱵᱚᱱ ᱰᱤᱵᱷᱟᱭᱤᱰ ᱪᱟᱵᱟ ᱞᱮᱱ ᱛᱟᱦᱮᱸᱫ, ᱠᱷᱟᱹᱯᱟᱹᱨᱤᱭᱟᱹᱜ ᱠᱟᱱ ᱛᱟᱦᱮᱸᱫ ᱵᱚᱱ, ᱥᱳᱥᱟᱞ ᱢᱤᱰᱤᱭᱟ ᱨᱮ ᱯᱩᱨᱟᱹ ᱵᱷᱟᱭᱨᱟᱞᱚᱜ ᱠᱟᱱ ᱛᱟᱦᱮᱸᱫ ᱠᱟᱛᱷᱟ ᱠᱚ᱾ ᱚᱱᱠᱟᱜᱮ ᱱᱤᱛᱚᱜ ᱳᱰᱤᱥᱟ ᱨᱮᱦᱚᱸ ᱢᱤᱫᱴᱟᱝ ᱯᱨᱚᱵᱞᱮᱢ ᱠᱨᱤᱭᱮᱴ ᱠᱟᱱᱟ᱾ ᱟᱨ ᱚᱱᱟ ᱯᱨᱚᱵᱞᱮᱢ ᱫᱚ ᱪᱮᱫ ᱦᱩᱭᱩᱜ ᱠᱟᱱᱟ ᱠᱤ ᱳᱰᱤᱭᱟ ᱠᱚ ᱡᱟᱦᱟᱸᱭ ᱱᱟᱦᱟᱜ ᱱᱮᱜᱼᱮ ᱦᱟᱯᱮᱱ ᱫᱤᱱ ᱨᱮ, ᱪᱟᱞᱟᱣᱮᱱ ᱫᱤᱱ ᱨᱮ ᱱᱟᱦᱟᱜ ᱯᱚᱫᱽᱢᱚᱥᱨᱤ ᱯᱩᱨᱚᱥᱠᱟᱨᱮ ᱧᱟᱢ ᱟᱠᱟᱫ ᱛᱟᱵᱚᱱᱟᱭ 2023 ᱨᱮ ᱰᱚᱠᱴᱚᱨ ᱚᱱᱛᱚᱨᱡᱟᱢᱤ ᱢᱤᱥᱨᱚ ᱧᱩᱛᱩᱢᱟᱱᱤᱡ ᱢᱤᱫᱴᱟᱝ ᱚᱱᱚᱞᱤᱭᱟᱹ, ᱳᱰᱤᱭᱟ ᱵᱷᱟᱥᱟ ᱥᱟᱦᱤᱛᱛᱚ ᱨᱤᱱᱤᱡ ᱢᱤᱫᱴᱟᱝ ᱵᱤᱥᱤᱥᱴᱚ ᱞᱮᱠᱷᱚᱠ, ᱵᱤᱥᱤᱥᱴᱚ ᱥᱟᱦᱤᱛᱛᱤᱠᱚ᱾ ᱩᱱᱤ ᱪᱮᱫ ᱮ ᱪᱤᱠᱟᱹ ᱟᱠᱟᱫᱼᱟ? ᱩᱱᱤ ᱟᱵᱚ ᱚᱞᱪᱤᱠᱤ ᱵᱟᱝ ᱟᱛᱮ, ᱢᱟᱱᱮ, ᱳᱰᱤᱭᱟ ᱞᱤᱯᱤ ᱛᱮᱜᱮ ᱥᱟᱱᱛᱟᱲ ᱛᱮᱵᱚᱱ ᱚᱞ ᱯᱟᱲᱦᱟᱜ ᱢᱟ᱾ ᱢᱟᱱᱮ, ᱵᱷᱟᱥᱟ ᱫᱚ ᱟᱵᱚᱣᱟᱜ, ᱠᱤᱱᱛᱩ ᱞᱤᱯᱤ ᱫᱚ ᱟᱠᱚᱣᱟᱜ᱾ ᱟᱨ ᱚᱞᱪᱤᱠᱤ ᱵᱟᱝ ᱵᱮᱵᱚᱦᱟᱨ ᱠᱟᱛᱮ ᱚᱱᱟ ᱵᱚᱱ ᱵᱮᱵᱚᱦᱟᱨ ᱞᱮᱠᱷᱟᱱ ᱟᱵᱚ ᱞᱟᱹᱜᱤᱫ ᱵᱮᱥᱚᱜᱼᱟ᱾ ᱟᱨ ᱪᱮᱫ ᱮ ᱞᱟᱹᱭ ᱠᱮᱜᱼᱟ, ᱚᱱᱟ ᱤᱫᱤᱭᱟᱛᱮ ᱚᱵᱷᱤᱵᱷᱟᱵᱚᱠ ᱠᱚᱠᱚ ᱩᱭᱦᱟᱹᱨ ᱟᱹᱪᱩᱨᱚᱜ ᱢᱟ, ᱦᱮᱸ ᱥᱮ? ᱛᱚ ᱱᱚᱰᱮ ᱠᱟᱛᱷᱟ ᱦᱩᱭᱩᱜ ᱠᱟᱱᱟ, ᱛᱤᱱᱟᱹᱜ ᱢᱟᱨᱟᱝ ᱯᱨᱚᱭᱟᱥ ᱪᱟᱹᱞᱩ ᱟᱠᱟᱱᱟ᱾ ᱯᱩᱭᱞᱩ ᱟᱵᱚ ᱥᱟᱱᱛᱟᱲ ᱠᱚ, ᱟᱹᱫᱤᱵᱟᱹᱥᱤ ᱠᱚ ᱡᱟᱦᱟᱸ ᱛᱤᱱᱟᱹᱜ ᱢᱮᱱᱟᱜ ᱵᱚᱱᱟ ᱱᱟᱦᱟᱜ, ᱩᱱᱠᱩ ᱠᱚ ᱮᱠ ᱫᱮᱥ ᱮᱠ ᱡᱟᱹᱛᱤ ᱧᱩᱛᱩᱢ ᱛᱮ, ᱢᱟᱱᱮ, ᱡᱳᱨ ᱡᱚᱵᱚᱨᱫᱚᱥ ᱦᱤᱱᱫᱩᱭᱮᱫ ᱵᱚᱱᱟ ᱠᱚ᱾ ᱡᱮᱢᱚᱱ ᱫᱷᱚᱨᱚᱢ ᱠᱳᱰ ᱟᱞᱚ ᱮᱢ ᱦᱩᱭᱩᱜ ᱢᱟ, ᱟᱞᱚ ᱠᱚ ᱰᱤᱵᱷᱟᱭᱤᱰᱚᱜ ᱢᱟ, ᱟᱠᱚᱣᱟᱜ ᱥᱚᱝᱠᱷᱟ ᱜᱚᱨᱤᱥᱴᱷᱚᱛᱟ ᱡᱟᱦᱟᱸ ᱢᱮᱱᱟᱜᱼᱟ, ᱚᱱᱟ ᱵᱚᱡᱟᱭ ᱛᱟᱦᱮᱱ ᱢᱟ, ᱥᱚᱝᱠᱷᱟ ᱜᱚᱨᱤᱥᱴᱷᱚᱛᱟ ᱯᱩᱨᱟᱹ ᱰᱷᱮᱨ ᱛᱟᱦᱮᱱ ᱢᱟ᱾ ᱚᱱᱠᱟᱜᱮ ᱱᱤᱡᱚᱨ ᱞᱤᱯᱤ, ᱢᱟᱱᱮ ᱟᱠᱚᱣᱟᱜ ᱳᱰᱤᱭᱟ ᱞᱤᱯᱤ ᱡᱟᱦᱟᱸ ᱱᱟᱦᱟᱜ, ᱚᱱᱟ ᱥᱚᱢᱨᱩᱫᱽᱫᱷᱚ ᱞᱟᱹᱜᱤᱫ, ᱚᱱᱟ ᱯᱩᱨᱟᱹ ᱵᱮᱥ ᱫᱚᱦᱚ ᱞᱟᱹᱜᱤᱫ, ᱚᱱᱟ ᱵᱷᱟᱥᱟ ᱟᱹᱰᱤᱜᱟᱱ ᱦᱚᱲ ᱠᱚ ᱵᱮᱵᱷᱟᱨᱮᱜᱼᱟ, ᱚᱱᱟ ᱞᱤᱯᱤ ᱟᱹᱰᱤᱜᱟᱱ ᱦᱚᱲ ᱠᱚ ᱵᱮᱵᱷᱟᱨᱮᱜᱼᱟ ᱥᱚᱝᱠᱷᱟ ᱜᱚᱨᱤᱥᱴᱷᱚᱛᱟ ᱫᱮᱠᱷᱟᱣ ᱞᱟᱹᱜᱤᱫ᱾ ᱟᱨ ᱟᱹᱫᱤᱵᱟᱹᱥᱤ ᱠᱚᱣᱟᱜ ᱵᱷᱟᱥᱟ ᱢᱤᱫᱴᱟᱝ, ᱢᱤᱫ ᱦᱚᱲᱟᱜ ᱡᱩᱫᱤ ᱞᱤᱯᱤ ᱢᱮᱱᱟᱜᱼᱟ ᱥᱮ, ᱩᱱᱤ ᱫᱚ ᱥᱚᱢᱨᱩᱫᱽᱫᱷᱚ ᱫᱚᱭ ᱵᱮᱱᱟᱜ ᱜᱮᱭᱟᱭ᱾ ᱩᱱᱤ ᱥᱚᱢᱨᱩᱫᱽᱫᱷᱚᱭ ᱵᱮᱱᱟᱜ ᱜᱮᱭᱟ, ᱪᱮᱫᱟᱜ ᱥᱮ ᱟᱡᱟᱜ, ᱢᱤᱫᱴᱟᱝ ᱦᱚᱲᱟᱜ ᱯᱚᱨᱤᱪᱚᱭ ᱪᱮᱫ ᱞᱮᱠᱟᱛᱮ ᱵᱮᱱᱟᱜᱼᱟ? ᱟᱡᱟᱜ ᱡᱟᱹᱛᱤ, ᱫᱷᱚᱨᱚᱢ, ᱵᱷᱟᱥᱟ, ᱡᱷᱚᱛᱚᱱᱟᱜ ᱡᱩᱫᱤ ᱢᱤᱫ ᱦᱚᱲᱟᱜ ᱛᱟᱦᱮᱸᱭᱮᱱ ᱛᱟᱭᱟ, ᱛᱚᱠᱷᱟᱱ ᱫᱚ ᱩᱱᱤ ᱫᱷᱟᱹᱨᱛᱤ ᱨᱮ ᱡᱤᱣᱤᱫ ᱛᱟᱦᱮᱱ ᱞᱟᱹᱜᱤᱫ, ᱫᱷᱟᱹᱨᱛᱤ ᱨᱮ ᱥᱟᱨᱵᱷᱟᱭᱤᱵᱷ ᱞᱟᱹᱜᱤᱫ, ᱢᱤᱫᱴᱟᱝ ᱥᱚᱛᱚᱱᱛᱨᱚ ᱯᱚᱨᱤᱪᱚᱭ ᱧᱟᱢ ᱞᱟᱹᱜᱤᱫ, ᱢᱟᱱᱮ, ᱡᱚᱛᱷᱮᱥᱴᱚ ᱜᱮᱭᱟ᱾ ᱟᱡᱟᱜ ᱞᱤᱯᱤ ᱡᱩᱫᱤ ᱢᱮᱱᱟᱜᱼᱟ, ᱟᱡᱟᱜ ᱥᱟᱦᱤᱛᱛᱚᱭ ᱵᱟᱧᱪᱟᱣ ᱫᱟᱲᱮᱭᱟᱜᱼᱟ᱾ ᱟᱡᱟᱜ ᱥᱟᱦᱤᱛᱛᱚ ᱡᱩᱫᱤ ᱵᱟᱧᱪᱟᱣᱮᱫᱼᱟᱭ, ᱟᱡᱟᱜ ᱯᱚᱨᱚᱢᱯᱚᱨᱟ ᱦᱚᱸᱭ ᱵᱟᱧᱪᱟᱣ ᱫᱟᱲᱮᱭᱟᱜᱼᱟ᱾ ᱟᱡᱟᱜ ᱯᱚᱨᱚᱢᱯᱚᱨᱟ ᱡᱩᱫᱤᱭ ᱵᱟᱧᱪᱟᱣ ᱫᱟᱲᱮᱭᱟᱜ ᱠᱟᱱᱟᱭ, ᱟᱡᱟᱜ ᱡᱟᱹᱛᱤ ᱦᱚᱸᱭ ᱵᱟᱧᱪᱟᱣ ᱫᱟᱲᱮᱭᱟᱜᱼᱟ᱾ ᱛᱚ ᱞᱤᱯᱤ ᱨᱮᱱᱟᱜ ᱥᱚᱛᱚᱱᱛᱨᱚᱛᱟ ᱡᱟᱦᱟᱸ ᱢᱮᱱᱟᱜᱼᱟ, ᱚᱱᱟ ᱫᱚ ᱟᱹᱰᱤ ᱵᱷᱤᱱᱟᱹ ᱜᱮᱭᱟ᱾ ᱟᱨ ᱚᱱᱟᱜᱮ ᱡᱷᱚᱛᱚ ᱠᱷᱚᱱᱟᱜ ᱢᱩᱲ ᱠᱟᱱᱟ᱾ ᱚᱱᱟ ᱠᱷᱟᱹᱛᱤᱨ ᱛᱮ ᱟᱹᱫᱤᱵᱟᱹᱥᱤ, ᱚᱬᱚ ᱟᱹᱫᱤᱵᱟᱹᱥᱤ ᱢᱮᱱᱟᱜ ᱠᱚᱣᱟ ᱱᱟᱦᱟᱜ, ᱩᱱᱠᱩ ᱠᱚ ᱟᱹᱫᱤᱵᱟᱹᱥᱤ ᱠᱚ ᱱᱤᱛᱚᱜ ᱠᱚ ᱧᱮᱞᱮᱫ ᱠᱚᱣᱟ ᱡᱷᱚᱛᱚ ᱠᱷᱮᱛᱨᱚ ᱨᱮ᱾ ᱧᱮᱞ ᱯᱮ, ᱜᱩᱜᱩᱞ ᱴᱨᱟᱱᱥᱞᱮᱴᱚᱨ ᱦᱩᱭ ᱦᱚᱪᱚᱱᱤᱡ, ᱣᱤᱠᱤᱯᱤᱰᱤᱭᱟ ᱦᱩᱭ ᱦᱚᱪᱚᱱᱤᱡ, ᱟᱨ ᱵᱷᱤᱱᱟᱹ ᱵᱷᱤᱱᱟᱹ ᱡᱟᱭᱜᱟ ᱨᱮ ᱢᱟᱱᱮ ᱥᱟᱱᱛᱟᱲ ᱚᱞᱪᱤᱠᱤ ᱨᱮᱱᱟᱜ ᱯᱨᱚᱪᱚᱞᱚᱱ ᱮᱦᱚᱵ ᱮᱱ ᱜᱮᱭᱟ ᱟᱨ 100 ᱵᱚᱨᱥᱚ ᱦᱚᱸᱭ ᱯᱩᱨᱟᱹᱣ ᱠᱮᱫ ᱜᱮᱭᱟ᱾ ᱛᱚ ᱩᱱᱠᱩ ᱪᱮᱫ ᱞᱮᱠᱟᱛᱮ ᱟᱠᱚᱣᱟᱜ ᱢᱟᱱᱮ ᱫᱚᱭᱟ ᱨᱮ ᱫᱚᱦᱚ ᱥᱟᱱᱟᱭᱮᱫ ᱠᱚᱣᱟ, ᱟᱠᱚᱣᱟᱜ ᱫᱟᱭᱟ ᱛᱮ ᱟᱵᱚᱱ ᱵᱚᱱ ᱪᱚᱲᱟᱜ ᱢᱟ, ᱚᱱᱟ ᱦᱤᱥᱟᱹᱵ ᱛᱮ ᱩᱱᱠᱩ ᱠᱚ ᱚᱱᱟ ᱯᱨᱚᱭᱟᱥ ᱠᱚ ᱪᱟᱹᱞᱩ ᱟᱠᱟᱫᱼᱟ ᱠᱚ᱾ ᱛᱚ ᱱᱚᱰᱮ ᱰᱚᱠᱴᱚᱨ ᱚᱱᱛᱚᱨᱡᱟᱢᱤ ᱢᱤᱥᱨᱚ ᱡᱟᱦᱟᱸᱭ ᱢᱮᱱᱟᱭᱟ, ᱩᱱᱤ ᱞᱟᱹᱭᱮᱫᱼᱟᱭ ᱠᱤ ᱚᱞᱪᱤᱠᱤ ᱞᱤᱯᱤ ᱛᱮ ᱵᱟᱝ ᱚᱞ ᱟᱛᱮ ᱳᱰᱤᱭᱟ ᱞᱤᱯᱤ ᱛᱮ ᱚᱞ ᱯᱮ᱾ ᱳᱰᱤᱭᱟ ᱞᱤᱯᱤ ᱛᱮ ᱡᱩᱫᱤ ᱚᱞ ᱞᱮᱠᱷᱟᱱ ᱫᱚ ᱯᱩᱨᱟᱹ ᱤᱭᱟᱹ ᱠᱟᱛᱷᱟ ᱠᱟᱱᱟ ᱠᱤ ᱵᱩᱴᱟᱹᱜ ᱥᱟᱺᱦᱤᱡ ᱠᱟᱛᱷᱟ ᱠᱟᱱᱟ᱾ ᱟᱵᱚᱨᱮᱱ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱜᱤᱫᱽᱨᱟᱹ ᱠᱚᱫᱚ ᱳᱰᱤᱭᱟ ᱞᱤᱯᱤ ᱠᱚ ᱵᱮᱵᱷᱟᱨᱮᱫᱼᱟ ᱠᱚ, ᱳᱰᱤᱭᱟ ᱞᱤᱯᱤ ᱛᱮᱠᱚ ᱚᱞᱚᱜ ᱠᱟᱱᱟ ᱠᱚ, ᱯᱟᱲᱦᱟᱜ ᱠᱟᱱᱟ ᱠᱚ᱾ ᱱᱤᱛᱚᱜ ᱚᱞᱪᱤᱠᱤ ᱪᱮᱫ ᱢᱟᱱᱮ ᱟᱠᱚ ᱞᱟᱹᱜᱤᱫ ᱛᱮ ᱠᱟᱹᱡ ᱠᱚᱥᱴᱚ ᱜᱮᱭᱟ, ᱦᱮᱸ ᱥᱮ? ᱚᱞᱪᱤᱠᱤ ᱪᱮᱫ ᱠᱚᱥᱴᱚ ᱜᱮ ᱠᱷᱟᱱ ᱫᱚ ᱩᱱᱠᱩ ᱡᱩᱫᱤ ᱚᱯᱥᱚᱱ ᱠᱚ ᱧᱟᱢ ᱠᱮᱜᱼᱟ ᱳᱰᱤᱭᱟ ᱞᱤᱯᱤ ᱛᱮ ᱚᱞ ᱨᱮᱱᱟᱜ, ᱚᱯᱥᱚᱱ ᱠᱚ ᱧᱟᱢᱮᱫ ᱠᱷᱟᱱ ᱳᱰᱤᱭᱟ ᱞᱤᱯᱤ ᱛᱮ ᱥᱟᱱᱛᱟᱲ ᱵᱷᱟᱥᱟ ᱚᱞ ᱨᱮᱱᱟᱜ, ᱩᱱᱠᱩ ᱚᱞᱪᱤᱠᱤ ᱵᱟᱹᱜᱤᱭᱟᱛᱮ ᱚᱠᱟ ᱤᱡᱤ ᱠᱚ ᱵᱩᱡᱷᱟᱹᱣᱟᱠᱚ, ᱚᱠᱟ ᱥᱚᱦᱚᱡᱽ ᱠᱚ ᱵᱩᱡᱷᱟᱹᱣᱟᱠᱚ, ᱚᱱᱟ ᱢᱟᱫᱽᱫᱷᱚᱢ ᱜᱮᱠᱚ ᱜᱨᱚᱦᱚᱬᱟᱠᱚ, ᱦᱮᱸ ᱥᱮ? ᱱᱤᱛᱚᱜ ᱟᱹᱰᱤᱜᱟᱱ ᱦᱚᱲ ᱥᱚᱪᱮᱛᱚᱱ ᱵᱟᱹᱪᱩᱜ ᱠᱚᱣᱟ᱾ ᱱᱚᱣᱟ ᱟᱫᱷᱩᱱᱤᱠ ᱡᱟᱦᱟᱸ ᱦᱩᱭ ᱤᱫᱤᱜ ᱠᱟᱱᱟ, ᱟᱵᱚᱣᱟᱜ ᱥᱚᱢᱟᱡᱽ ᱥᱟᱶᱛᱟ ᱵᱚᱫᱚᱞ ᱤᱫᱤᱜ ᱠᱟᱱᱟ, ᱚᱱᱟ ᱥᱟᱶᱛᱮ ᱩᱱᱠᱩ ᱜᱤᱫᱽᱨᱟᱹ ᱠᱚᱣᱟᱜ ᱩᱭᱦᱟᱹᱨ ᱠᱚᱦᱚᱸ ᱵᱚᱫᱚᱞ ᱤᱫᱤᱜ ᱠᱟᱱᱟ᱾ ᱟᱨ ᱩᱱᱠᱩ ᱥᱩᱵᱤᱫᱷᱟ ᱠᱚ ᱧᱟᱢ ᱞᱮᱠᱷᱟᱱ ᱩᱱᱠᱩ ᱚᱱᱛᱮ ᱜᱮᱠᱚ ᱤᱭᱟᱹᱜ ᱟᱠᱚ᱾ ᱡᱮᱢᱚᱱ ᱚᱱᱮ ᱪᱟᱞᱟᱣᱮᱱ ᱫᱤᱱ ᱨᱮ ᱰᱤᱵᱷᱟᱭᱤᱰ ᱞᱮᱱ ᱛᱟᱦᱮᱸᱱ, ᱟᱵᱚ ᱥᱟᱱᱛᱟᱲ ᱜᱤᱫᱽᱨᱟᱹ ᱜᱮ ᱢᱟᱱᱮ ᱚᱞᱪᱤᱠᱤ ᱵᱤᱨᱳᱫᱮᱫ ᱛᱟᱦᱮᱱ ᱠᱚ, ᱩᱱᱠᱩ ᱫᱮᱵᱽᱱᱟᱜᱽᱨᱤ ᱠᱚ ᱥᱟᱯᱳᱨᱴᱮᱫ ᱛᱟᱦᱮᱱ᱾ ᱛᱚ ᱟᱵᱚ ᱵᱷᱤᱛᱤᱨ ᱨᱮ ᱪᱮᱫ ᱞᱮᱠᱟ ᱰᱤᱵᱷᱟᱭᱤᱰ ᱮᱫ ᱵᱚᱱᱟ ᱠᱚ, ᱟᱵᱚ ᱵᱷᱤᱛᱤᱨ ᱨᱮ ᱪᱮᱫ ᱞᱮᱠᱟ ᱵᱤᱵᱟᱫ ᱠᱚ ᱵᱮᱱᱟᱣᱮᱫᱼᱟ ᱠᱚ᱾ ᱟᱨ ᱢᱤᱫᱴᱟᱝ ᱫᱚᱭᱟ ᱨᱮᱱ ᱯᱟᱛᱨᱚ ᱟᱛᱮ ᱠᱚ ᱫᱚᱦᱚ ᱠᱟᱵᱚᱱᱟ, ᱢᱟᱱᱮ ᱟᱵᱚ ᱫᱚ ᱟᱠᱚᱣᱟᱜ ᱞᱤᱯᱤ ᱨᱮᱱᱟᱜ ᱵᱷᱚᱨᱥᱟ ᱨᱮᱜᱮ ᱵᱚᱱ ᱛᱟᱦᱮᱱᱟ᱾ ᱟᱵᱚᱣᱟᱜ ᱵᱷᱟᱥᱟ ᱚᱞ ᱞᱟᱹᱜᱤᱫ ᱟᱠᱚᱣᱟᱜ ᱞᱤᱯᱤ ᱨᱮᱱᱟᱜ ᱵᱷᱚᱨᱥᱟ ᱨᱮᱜᱮ ᱵᱚᱱ ᱛᱟᱦᱮᱱᱟ᱾ ᱟᱵᱚ ᱢᱟ ᱥᱚᱛᱚᱱᱛᱨᱚ ᱞᱤᱯᱤ ᱵᱚᱱ ᱵᱮᱱᱟᱣ ᱟᱠᱟᱫᱼᱟ, ᱚᱱᱟ ᱞᱟᱹᱜᱤᱫ ᱥᱚᱛᱚᱱᱛᱨᱚ ᱞᱤᱯᱤ ᱵᱚᱱ ᱵᱮᱱᱟᱣ ᱟᱠᱟᱫᱼᱟ᱾ ᱥᱚᱝᱵᱤᱫᱷᱟᱱ ᱨᱮᱱᱟᱜ ᱚᱥᱴᱚᱢ ᱚᱱᱩᱥᱩᱪᱤ ᱨᱮ ᱚᱱᱟ ᱧᱟᱢ ᱦᱩᱭ ᱟᱠᱟᱫ ᱛᱟᱵᱚᱱᱟ ᱥᱛᱷᱟᱱ ᱦᱚᱸ᱾ ᱛᱟᱨᱯᱚᱨᱮ ᱵᱤ ᱢᱟᱱᱮ ᱪᱮᱫ ᱨᱮᱱᱟᱜ ᱫᱚᱭᱟ ᱠᱚ ᱫᱮᱠᱷᱟᱣ ᱟᱵᱚᱱ ᱠᱟᱱᱟ? ᱦᱚᱸ, ᱤᱧᱤᱧ ᱯᱟᱹᱛᱭᱟᱹᱜ ᱠᱟᱱᱟ ᱟᱹᱰᱤᱜᱟᱱ ᱯᱟᱹᱴᱷᱩᱣᱟᱹ ᱠᱚ ᱢᱟᱱᱮ ᱳᱰᱤᱭᱟ ᱛᱮᱜᱮ ᱠᱚ ᱚᱞ ᱯᱟᱲᱦᱟᱣ ᱠᱟᱱᱟ ᱩᱱᱟᱹᱜ ᱫᱤᱱ ᱠᱷᱚᱱ, ᱠᱤᱱᱛᱩ ᱱᱤᱛᱚᱜ ᱦᱚᱸ ᱥᱚᱢᱚᱭ ᱢᱮᱱᱟᱜ ᱜᱮᱭᱟ᱾ ᱡᱤᱣᱤᱫ ᱛᱟᱦᱮᱱ ᱵᱷᱳᱨ ᱡᱩᱫᱤ ᱪᱮᱫᱚᱜ ᱡᱟᱦᱟᱱ ᱡᱤᱱᱤᱥᱮᱢ ᱠᱷᱚᱡᱚᱜ ᱠᱷᱟᱱ ᱫᱚᱢ ᱪᱮᱫ ᱫᱟᱲᱮᱭᱟᱜ ᱜᱮᱭᱟ᱾ ᱤᱧ ᱱᱚᱜᱼᱚᱭ ᱢᱟᱱᱮ ᱰᱟᱺᱜᱩᱣᱟᱹ ᱨᱮ ᱵᱟᱹᱧ ᱪᱮᱫ ᱞᱮᱱ ᱛᱟᱦᱮᱱ ᱚᱞ ᱪᱤᱠᱤ, ᱱᱤᱛᱚᱜ ᱵᱟᱵᱟ ᱱᱚᱰᱮᱱᱤᱡ ᱵᱟᱵᱟᱭ ᱪᱮᱫ ᱟᱹᱧ ᱠᱟᱱᱟᱭ, ᱪᱮᱫᱚᱜ ᱠᱟᱱ ᱜᱤᱭᱟᱹᱧ, ᱪᱮᱫᱚᱜ ᱟᱹᱧ᱾ ᱪᱮᱫ ᱠᱟᱱᱟ? ᱟᱞᱮᱭᱟᱜ ᱞᱤᱯᱤ ᱠᱟᱱᱟ, ᱟᱞᱮᱭᱟᱜ ᱡᱟᱱᱟᱢ ᱟᱲᱟᱝ ᱠᱟᱱᱟ, ᱟᱞᱮᱭᱟᱜ ᱟᱭᱳ ᱟᱲᱟᱝ ᱠᱟᱱᱟ, ᱪᱮᱫᱚᱜ ᱟᱞᱮ᱾ ᱫᱚᱭᱟ ᱫᱮᱠᱷᱟᱣ ᱨᱮᱱᱟᱜ ᱪᱮᱫ ᱦᱚᱸ ᱫᱚᱨᱠᱟᱨ ᱵᱟᱝ ᱠᱟᱱᱟ᱾ ᱛᱚ ᱩᱱᱟᱹᱜ ᱢᱟᱨᱟᱝ ᱵᱤᱥᱤᱥᱴᱚ ᱥᱟᱦᱤᱛᱛᱤᱠᱚ ᱠᱟᱱᱟᱭ, ᱵᱷᱟᱥᱟᱠᱟᱨ ᱠᱟᱱᱟᱭ, ᱩᱱᱤ ᱤᱱᱟᱹᱜ ᱢᱟ ᱵᱟᱲᱟᱭ ᱫᱚᱨᱠᱟᱨ ᱠᱤ ᱵᱷᱟᱥᱟ ᱟᱨ ᱞᱤᱯᱤ ᱚᱱᱟ ᱫᱚ ᱢᱚᱱᱤᱥᱚᱣᱟᱜ ᱱᱤᱡᱚᱨᱟᱜ ᱡᱩᱫᱤ ᱦᱩᱭ ᱠᱚᱜᱼᱟ, ᱛᱤᱱᱟᱹᱝ ᱟᱛᱢᱤᱭᱚᱛᱟ ᱛᱟᱦᱮᱱᱟ ᱚᱱᱟᱨᱮ᱾ ᱳᱰᱤᱭᱟ ᱞᱤᱯᱤ ᱫᱚ ᱟᱵᱚ ᱞᱟᱹᱜᱤᱫ ᱛᱮᱫᱚ ᱢᱤᱫᱴᱟᱝ ᱠᱟᱹᱠᱤ ᱟᱭᱳ ᱥᱚᱢᱟᱱ᱾ ᱠᱟᱹᱠᱤ ᱟᱭᱳ ᱫᱚ ᱡᱟᱱᱟᱢ ᱟᱭᱳ ᱞᱮᱠᱟᱭ ᱫᱩᱞᱟᱹᱲ ᱢᱮᱭᱟ, ᱠᱤᱱᱛᱩ ᱡᱟᱱᱟᱢ ᱟᱭᱳ ᱫᱚ ᱛᱤᱥ ᱨᱮᱦᱚᱸ ᱵᱟᱭ ᱵᱮᱱᱟᱣ ᱫᱟᱲᱮᱭᱟᱜᱼᱟᱭ, ᱥᱮ ᱵᱟᱝᱟ? ᱛᱚ ᱠᱟᱛᱷᱟ ᱦᱩᱭᱩᱜ ᱠᱟᱱᱟ, ᱱᱚᱣᱟ ᱫᱚ ᱢᱤᱫᱴᱟᱝ ᱪᱚᱠᱨᱟᱱᱛᱚ ᱠᱟᱱᱟ᱾ ᱪᱚᱠᱨᱟᱱᱛᱚ ᱠᱟᱱᱟ ᱢᱟᱱᱮ ᱩᱱᱠᱩ ᱟᱵᱚ ᱵᱷᱤᱛᱤᱨ ᱨᱮ ᱱᱚᱜᱼᱚ ᱱᱚᱝᱠᱟ ᱜᱮ ᱱᱟᱦᱟᱜ ᱚᱯᱥᱚᱱ ᱠᱚ ᱮᱢᱟ ᱵᱚᱱᱟ, ᱟᱨ ᱥᱚᱦᱚᱡ ᱚᱠᱟ ᱵᱚᱱ ᱵᱩᱡᱷᱟᱹᱣᱟ ᱟᱵᱚ ᱢᱟ ᱚᱱᱟ ᱜᱮᱵᱚᱱ ᱜᱨᱚᱦᱚᱬᱟ᱾ ᱟᱨ ᱤᱱᱟᱹ ᱠᱷᱟᱱ ᱜᱮᱛᱚ ᱚᱱᱟ ᱡᱟᱦᱟᱸ ᱱᱤᱛᱚᱜ ᱱᱟᱦᱟᱜ ᱪᱟᱹᱞᱩ ᱟᱠᱟᱱ ᱛᱟᱵᱚᱱᱟ ᱚᱞ ᱪᱤᱠᱤ ᱛᱮ ᱜᱤᱫᱽᱨᱟᱹ ᱯᱤᱫᱽᱨᱟᱹ ᱠᱚ ᱵᱚᱱ ᱥᱤᱠᱷᱱᱟᱹᱛ ᱵᱚᱱ ᱮᱢᱟ ᱠᱚ ᱨᱮᱱᱟᱜ ᱯᱨᱚᱭᱟᱥ ᱵᱚᱱ ᱪᱟᱹᱞᱩ ᱟᱠᱟᱫᱼᱟ, ᱚᱞ ᱪᱤᱠᱤ ᱢᱤᱫᱴᱟᱝ ᱥᱚᱢᱨᱩᱫᱽᱫᱷᱚ ᱞᱤᱯᱤ ᱵᱮᱱᱟᱣ ᱨᱮᱱᱟᱜ ᱯᱨᱚᱭᱟᱥ ᱵᱚᱱ ᱪᱟᱹᱞᱩ ᱟᱠᱟᱫᱼᱟ᱾ ᱚᱱᱟ ᱠᱚᱨᱮ ᱠᱷᱚᱱ ᱟᱵᱚ ᱠᱚ ᱦᱚᱨᱟ ᱵᱚᱱᱟ᱾ ᱟᱵᱚ ᱟᱹᱰᱤᱜᱟᱱ ᱦᱚᱲ ᱟᱠᱚ ᱥᱮᱫᱚᱜ ᱟᱵᱚᱱ, ᱢᱟᱱᱮ ᱟᱠᱚᱣᱟᱜ ᱞᱤᱯᱤ ᱵᱚᱱ ᱵᱮᱵᱷᱟᱨ ᱵᱚᱱ ᱮᱦᱚᱵ ᱞᱮᱠᱷᱟᱱ ᱜᱮ ᱟᱵᱚᱣᱟᱜ ᱥᱟᱱᱛᱟᱲ ᱵᱷᱟᱥᱟ ᱚᱞ ᱞᱟᱹᱜᱤᱫ, ᱤᱱᱟᱹ ᱠᱷᱟᱱ ᱜᱮᱛᱚ ᱦᱚᱲ ᱢᱟᱵᱚᱱ ᱦᱟᱹᱴᱤᱧ ᱮᱱᱟ᱾ ᱟᱨ ᱡᱚᱠᱷᱚᱱ ᱳᱰᱤᱭᱟ ᱞᱤᱯᱤ, ᱢᱟᱱᱮ ᱵᱚᱝᱜᱟᱲᱤ ᱠᱚ ᱡᱚᱠᱷᱚᱱ ᱞᱟᱹᱭᱮᱫ ᱛᱟᱦᱮᱱ ᱠᱚ, ᱵᱚᱝᱜᱟᱲᱟ ᱵᱷᱟᱥᱟᱵᱷᱟᱥᱤ ᱦᱚᱲ ᱡᱚᱠᱷᱚᱱ ᱠᱚ ᱞᱟᱹᱭᱮᱫ ᱛᱟᱦᱮᱱ, "ᱳᱰᱤᱭᱟ ᱮᱠᱴᱟ ᱞᱤᱯᱤ ᱱᱚᱭ, ᱳᱰᱤᱭᱟ ᱮᱠᱴᱟ ᱵᱷᱟᱥᱟ ᱱᱚᱭ", ᱦᱮᱞᱟ, ᱩᱱᱟᱹᱜ ᱥᱚᱢᱚᱭ ᱟᱠᱚ ᱪᱮᱫᱟᱜ ᱠᱚ ᱯᱨᱚᱭᱟᱥ ᱞᱮᱫᱼᱟ? ᱢᱤᱫᱴᱟᱝ ᱵᱤᱥᱤᱥᱴᱚ ᱥᱟᱦᱤᱛᱛᱤᱠᱟᱨ, ᱢᱤᱫᱴᱟᱝ ᱵᱤᱥᱤᱥᱴᱚ ᱵᱷᱟᱥᱟᱵᱤᱫ ᱦᱤᱥᱟᱹᱵ ᱛᱮ, ᱢᱤᱫᱴᱟᱝ ᱯᱚᱫᱽᱢᱚᱥᱨᱤ ᱯᱩᱨᱚᱥᱠᱟᱨ ᱧᱟᱢ ᱦᱚᱲ ᱦᱤᱥᱟᱹᱵ ᱛᱮ, ᱵᱷᱟᱥᱟ ᱦᱚᱲᱟᱜ ᱡᱤᱵᱚᱱ ᱨᱮ ᱪᱮᱫ ᱢᱚᱦᱚᱛᱛᱚᱭ ᱫᱚᱦᱚᱭᱟ, ᱢᱤᱫᱴᱟᱝ ᱵᱷᱟᱵᱚ ᱯᱨᱚᱠᱟᱥ ᱨᱮᱱᱟᱜ ᱢᱟᱫᱽᱫᱷᱚᱢ ᱠᱟᱱᱟ, ᱦᱮᱸ ᱥᱮ? ᱤᱱᱟᱹᱝ ᱢᱟ ᱟᱡ ᱢᱟ ᱵᱩᱡᱷᱟᱹᱣ ᱫᱚᱨᱠᱟᱨ᱾ ᱟᱡᱟᱜ ᱟᱹᱰᱤᱜᱟᱱ ᱵᱷᱤᱰᱤᱭᱳ ᱤᱧᱤᱧ ᱧᱮᱞ ᱟᱠᱟᱫᱼᱟ, ᱡᱷᱚᱛᱚ ᱠᱟᱛᱷᱟ ᱨᱮ ᱞᱟᱹᱭᱟ, "ମାତୃଭାଷାକୁ ପ୍ରାଧାନ୍ୟ ଦିଅନ୍ତୁ, ମାତୃଭାଷାକୁ ପ୍ରାଧାନ୍ୟ ଦିଅନ୍ତୁ।" ମାନେ ସାନବେଳୁ ମାତୃଭାଷାରେ ଯଦି ପିଲା ପାଠ ପଢ଼ିବେ, ତାହେଲେ ମାନେ ନିଜର ବ୍ୟକ୍ତିତ୍ୱର ପରିପ୍ରକାଶ ହେବ। ᱛᱤᱱᱟᱹᱝ ᱠᱟᱛᱷᱟ ᱠᱤᱱ ᱞᱟᱹᱭ ᱠᱟᱜᱼᱟ᱾ ᱛᱚ ᱠᱮᱵᱚᱞ ᱟᱠᱚᱣᱟᱜ ᱢᱟᱛᱨᱩᱵᱷᱟᱥᱟ ᱜᱮ ᱢᱟᱛᱨᱩᱵᱷᱟᱥᱟ ᱫᱚ? ᱟᱨ ᱟᱞᱮᱭᱟᱜ ᱡᱟᱦᱟᱸ ᱢᱟᱛᱨᱚᱵᱷᱟᱥᱟ ᱠᱟᱱᱟ, ᱚᱱᱟ ᱫᱚ ᱪᱮᱫ ᱠᱟᱱᱟ? ᱚᱞᱪᱤᱠᱤ ଲିପି ଅବୈଜ୍ଞାନିକ, ସେସବୁ କହିକି ଆପଣ ଆଦିବାସୀଙ୍କ ମନରେ ଆଉ ଅଲଚିକି ପ୍ରତି ମୈତ୍ରିକ ମନୋଭାବଟାକୁ ମାନେ ତିଆରି କରନ୍ତୁ ନାହିଁ। ଅନେକ ଅଛନ୍ତି, ଅନେକ ପିଲା ଅଛନ୍ତି, ଏବେ ସଂଗ୍ରାମ କରୁଛନ୍ତି। କାହିଁକି ଜାଣିଛନ୍ତି? ସବୁ ଯେତେବେଳେ ସେମାନେ ପ୍ରଥମରୁ ପଢ଼ିବା ପାଇଁ ଗଲେ ସ୍କୁଲକୁ, ତାଙ୍କୁ ତାଙ୍କର ମାତୃଭାଷାରେ ଶିକ୍ଷା ଦେବାରୁ ବଞ୍ଚିତ କରାଯାଇଛି, ତାଙ୍କୁ ଓଡ଼ିଆ ଲିପିରେ ପଢ଼ାଯାଇଛି। ସେତିକି ଏତେ କିଛି ହେଲା ପରେ ଆପଣମାନେ ପୁଣି ସେମାନଙ୍କୁ ତାଙ୍କ ନିଜ ମାତୃଭାଷାରେ ଶିଖିବା ପାଇଁ ବଞ୍ଚିତ କରିବାକୁ ଚେଷ୍ଟା ଚଳେଇଛନ୍ତି। ଯେତେବେଳେ ଆପଣମାନଙ୍କର ଭାଷା ବିପଦରେ ଥିଲା, ସେତେବେଳେ ଆପଣମାନେ ପ୍ରୟାସ କରିଥିଲେ ଆପଣଙ୍କ ଭାଷାକୁ ଜୀବିତ ରଖିବା ପାଇଁ। ତ ଯେତେବେଳେ ଆମେ ଆମ ଭାଷାକୁ, ଆମ ସାହିତ୍ୟକୁ ସମୃଦ୍ଧ କରିବା ପାଇଁ ଚେଷ୍ଟା କରୁଛୁ, ଆମ ଭାଷାକୁ ବି ବିଶ୍ୱ ସ୍ତରରେ ପରିଚୟ ଦେବା ପାଇଁ ଚାହୁଁଛୁ, ଆମ ଜାତିର ସ୍ୱତନ୍ତ୍ରତାକୁ ପ୍ରତିପାଦନ କରିବା ପାଇଁ ଚାହୁଁଛୁ, ଆପଣମାନେ କାହିଁକି ଏସବୁ କରୁଛନ୍ତି? କାହିଁକି ଏ ପ୍ରୟାସ କରୁଛନ୍ତି? ଆଦିବାସୀମାନଙ୍କୁ ବିଭକ୍ତ କାହିଁ କରୁଛନ୍ତି? ଅନ୍ୟମାନଙ୍କ ଭାଷା ଲିପିକୁ କାହିଁକି ସମ୍ମାନ ଦେଉନାହାନ୍ତି? ଯେଉଁ ଚିନ୍ତା ଆପଣ କରୁଛନ୍ତି, ଯଦି ଆପଣ ସେଇ ଚିନ୍ତାରେ ପରିପ୍ରକାଶ କରିଥାନ୍ତେ, ଆଦିବାସୀ ଲିପିକୁ ଉନ୍ନତ କେମିତି କରାଯାଇପାରିବ, କିମ୍ବା ଆଦିବାସୀ ଭାଇ ଭଉଣୀମାନେ ସାହିତ୍ୟ ତାଙ୍କ ଲିପିରେ କେମିତି ସମୃଦ୍ଧ ସାହିତ୍ୟ ସୃଷ୍ଟି କରିପାରିବେ, କେମିତି ଲୋକଲୋଚନକୁ ଆଣିବେ ସାହିତ୍ୟକୁ, ସେସବୁ କ୍ଷେତ୍ରରେ ଆପଣ କହିଥିଲେ ହୁଏତ ଶୋଭା ଦେଇଥାନ୍ତା। ଆପଣ ଲିପିଟିକୁ ହିଁ ଅବୈଜ୍ଞାନିକ କହିଦେଉଛନ୍ତି। ଆପଣ ଓଡ଼ିଆ ଲିପିରେ ଲେଖାଲେଖି କରିବା ପାଇଁ ସାନ୍ତାଳୀ ଭାଷାକୁ, ଏ କେମିତି ସମ୍ଭବ? ଆପଣମାନଙ୍କୁ ଯଦି ସେତେବେଳେ ଅପସନ୍ ଦିଆଯାଇଥାନ୍ତା, ଯେତେବେଳେ ବଙ୍ଗାଳୀମାନେ, ବଙ୍ଗଳା ଭାଷାଭାଷୀ ଲୋକମାନେ କହୁଥିଲେ ଓଡ଼ିଆ একটা ଭାଷା ନୁହେଁ, ସେମାନେ ଯଦି କହିଥାନ୍ତେ ଆପଣମାନଙ୍କୁ କି ଆପଣଙ୍କୁ ଓଡ଼ିଆରେ ଲେଖିବା କିଛି ଦରକାର ନାହିଁ, ଆପଣ ଓଡ଼ିଆ ଭାଷାକୁ ଆମର ବଙ୍ଗଳା ଲିପିରେ ଲେଖନ୍ତୁ, ଆପଣମାନେ ଗ୍ରହଣ କରିଥାନ୍ତେ? କେଉଁ ଦୃଷ୍ଟିରେ ଆପଣ ଏସବୁ କହୁଛନ୍ତି? ଗୋଟେ ଭାଷା ଗୋଟେ ଭାଷାଭାଷୀ ଲୋକ ସେମାନେ ତାଙ୍କର ସ୍ୱତନ୍ତ୍ରତା ପାଇଁ ଲିପି ସୃଷ୍ଟି କରିଛନ୍ତି, ଯେଉଁ ଲିପିକୁ ସମ୍ବିଧାନ ମାନ୍ୟତା ମଧ୍ୟ ଦେଇସାରିଛି। ଅଷ୍ଟମ ଅନୁସୂଚୀରେ ଯେଉଁ ଲିପି ସମ୍ବିଧାନର ମାନ୍ୟତା ପାଇସାରିଛି, ଆପଣ ବର୍ତ୍ତମାନ ସେ ଲିପିକୁ ଅବୈଜ୍ଞାନିକ କହି ଆଉ ଆଦିବାସୀ ଭାଇ ଭଉଣୀମାନେ ଓଡ଼ିଆରେ ତାଙ୍କ ଭାଷାକୁ ଲେଖନ୍ତୁ ବୋଲିକା ଯେଉଁ କଥା କହୁଛନ୍ତି, ସେଇଟା କେତେ ଯୁକ୍ତିଯୁକ୍ତ? ଆପଣଙ୍କର ଦୃଷ୍ଟିରେ କୁହନ୍ତୁ, ସେଇଟା କେତେ ଯୁକ୍ତିଯୁକ୍ତ? କେବଳ ଓଡ଼ିଶାରେ ଆମ ଆଦିବାସୀ ନାହାନ୍ତି, ଓଡ଼ିଶା ବାହାରେ ମଧ୍ୟ ବହୁତ ସାରା ଆଦିବାସୀ ଅଛନ୍ତି, ଯେଉଁମାନେ କି ସାନ୍ତାଳୀ, ହୋ, ମୁଣ୍ଡା, ଏଇସବୁ ଆଦିବାସୀ ଅଛନ୍ତି। ତାହେଲେ ତ ଆପଣମାନେ ରାଜ୍ୟ ଭିତ୍ତିକ ଭାବରେ ଆମକୁ ବିଭକ୍ତ କରିଦେବେ। ପ୍ରତ୍ୟେକ ରାଜ୍ୟର ଭାଷା ଆମକୁ ଗ୍ରହଣ କରିବାକୁ ପଡ଼ିବ ଆମ ଲିପି, ମାନେ ଆମ ଭାଷା ଲେଖିବା ପାଇଁ। ପ୍ରତ୍ୟେକ ଭାଷାର ଲିପିକୁ ଆମେ ଗ୍ରହଣ କରିବୁ। ତାହେଲେ ଆମ ଭିତରେ ଆମ ଜାତିର ଯେଉଁ ସମୃଦ୍ଧିଟା ରହିବ କେମିତି? ସବୁ ଜାଗାରେ ଯେଉଁ ଆମେ ଅଛୁ, ସେଇଟାର ସମୃଦ୍ଧି ଆମେ ରହିବୁ କେମିତି? ଆମର ସାହିତ୍ୟକୁ ଆମେ ସମୃଦ୍ଧ କରିବୁ କେମିତି? ଓଡ଼ିଆ ଅଞ୍ଚଳର, ଓଡ଼ିଶାର ଲୋକମାନେ ଓଡ଼ିଆ ଲିପି ଶିଖିଥିବେ, ଝାଡ଼ଖଣ୍ଡର ଲୋକମାନେ ହିନ୍ଦୀ ଶିଖିଥିବେ, ବଙ୍ଗଳାର ଲୋକମାନେ ବଙ୍ଗାଳୀ ଶିଖିଥିବେ। ତ ତାହେଲେ ଜଣେ ଆଦିବାସୀକୁ ତ ସବୁ ଲିପି ଶିଖିବା ଦରକାର, ନହେଲେ ସିଏ ତାର ଅନ୍ୟ ଭାଇମାନେ ଯେଉଁ ସାହିତ୍ୟ କୃତି ସବୁ ସୃଷ୍ଟି କରୁଛନ୍ତି, ସେଇଟାକୁ ତ ପଢ଼ି ପାରିବେନି। ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ᱾ ଆଉ ମହାଶୟ, ଆପଣଙ୍କୁ ମଧ୍ୟ ଅନୁରୋଧ ରହିଲା, ଯଦି ଏ ଭିଡ଼ିଓ ଆପଣଙ୍କ ପାଖକୁ ପହଞ୍ଚୁଛି, ତାହେଲେ ଚିନ୍ତା କରିବେ, ଅନ୍ୟର ଲିପିକୁ, ଅନ୍ୟର ଭାଷାକୁ ତଳି ତଳାନ୍ତ କରି କେବେ ବି ନିଜ ଭାଷାର ସମୃଦ୍ଧି କାମନା କରିବେ ନାହିଁ। କାରଣ ସମସ୍ତେ ନିଜ ଭାଷାକୁ ଅନ୍ତରରୁ ଭଲ ପାଆନ୍ତି, ସମସ୍ତେ ନିଜ ଭାଷାକୁ ସମୃଦ୍ଧ କରିବାକୁ ଚେଷ୍ଟା କରନ୍ତି, ସମସ୍ତେ ନିଜ ଭାଷାକୁ ଅଗ୍ରାଧିକାର ଦିଅନ୍ତି, କିନ୍ତୁ ଅନ୍ୟ କୌଣସି ଭାଷାକୁ ତୁଚ୍ଛ ମନେ କରିବା ଉଚିତ ନୁହଁ। ସମସ୍ତଙ୍କର ସ୍ୱତନ୍ତ୍ରତା ଅଲଗା, ସମସ୍ତଙ୍କର ପାରମ୍ପରିକ ରୀତିନୀତି ସବୁ କିଛି ଅଲଗା। ତ ଆମେ କୌଣସି ଆଦିବାସୀ କେବେ ବି କୌଣସି ଓଡ଼ିଆର କିମ୍ବା ଅନ୍ୟ କୌଣସି ଲିପିର କେବେ ବି ଅବମାନନା କରିନୁ, ଅପମାନିତ କରିନୁ ସେ ଲିପିକୁ। କି ଅବହେଳା ମଧ୍ୟ କରିନୁ। ଆମେ ଯେଉଁ ରାଜ୍ୟରେ ବି ବସବାସ କରୁ, ସେ ରାଜ୍ୟର ଭାଷାକୁ, ସେ ରାଜ୍ୟର ଲିପିକୁ ଶିଖିଛୁ। ଆଉ ଆମେ ଆମ ନିଜ ଲିପିକୁ ମଧ୍ୟ ସ୍ୱତନ୍ତ୍ର ପରିଚୟ ଦେବା ପାଇଁ ଚେଷ୍ଟା କରୁଛୁ, ଚେଷ୍ଟା ଜାରି ରହିବ। ଆପଣମାନେ ଏମିତି ଆସି ଏମିତି କଥା କହି ଯେଉଁ ଆଦିବାସୀ ଭାଇ ଭଉଣୀମାନଙ୍କୁ ତାଙ୍କର ଲିପିରୁ ବଞ୍ଚିତ କରିବାର ପ୍ରୟାସ କରୁଛନ୍ତି, ସେସବୁରୁ କ୍ଷାନ୍ତ ହୁଅନ୍ତୁ। ତାହେଲେ ଯେଉଁ ଭାଇଚାରା ବଜାୟ ଅଛି ଆମମାନଙ୍କ ଭିତରେ, ସେଇଟା ବଜାୟ ରହିବ। ନଚେତ୍ ଆଗାମୀ ଦିନରେ ହୁଏତ ହେଇପାରେ ଆପଣଙ୍କର ଭାଷାଭାଷୀ ଆମ ଭାଷାଭାଷୀ ଲୋକମାନଙ୍କ ମଧ୍ୟରେ ଗୋଟେ ଅଭାବନୀୟ ଘଟଣା ଘଟିଯିବ। ଗୋଟେ ଯେଉଁ ଭାଇଚାରା ସୃଷ୍ଟି ହେଇଛି, ସେଇଟା ଅତି ଶୀଘ୍ର ଲୋପ ହେଇଯିବ। ଆଉ ଆମେ ପରସ୍ପରକୁ ଶତ୍ରୁତା ଦୃଷ୍ଟିରେ ଦେଖିବୁ। ତ ଆପଣମାନେ ଏତେ ବଡ଼ ବଡ଼ ସାହିତ୍ୟିକ ହେଇକି ଏଇ ଛୋଟ ଛୋଟ ଭୁଲ କେମିତି କରୁଛନ୍ତି? କୌଣସି ସାହିତ୍ୟ ସୃଷ୍ଟି କରିବା ପୂର୍ବରୁ ଆପଣମାନେ ନିହାତି ଗବେଷଣା କରିବା ଦରକାର ସେ ବିଷୟରେ, ନିହାତି ସେ ବିଷୟରେ କିଛି ଜ୍ଞାନ ଆହରଣ କରିବା ଦରକାର କି ଏଇ ଯେଉଁ ଲେଖାଟା ମୁଁ ଲେଖୁଛି, ଏହାଦ୍ୱାରା କେତେ ଲୋକ ପ୍ରଭାବିତ ହେବେ ଆଉ କେତେ ସତ୍ୟତା ଅଛି ଏଇ ଜିନିଷରେ। କାରଣ କେବଳ ଓଡ଼ିଶାରେ ହିଁ ଆଦିବାସୀ ଅଛନ୍ତି ସେ କଥା ନୁହଁ, ଓଡ଼ିଶା ବାହାରେ ମଧ୍ୟ ଆଦିବାସୀ ଅଛନ୍ତି। ଆଉ ଯେଉଁ ଆମର ଅନ୍ୟ ଦେଶ, ମାନେ ଆମ ଦେଶ ଛାଡ଼ିକି ନେପାଳ, ଭୁଟାନ ପରି ଦେଶ ଗୁଡ଼ିକ, ବାଂଲାଦେଶ ଗୁଡ଼ିକରେ ମଧ୍ୟ ସାନ୍ତାଳମାନେ, ଆଦିବାସୀମାନେ ଅଛନ୍ତି। ତ ସବୁକୁ ଦୃଷ୍ଟିରେ ରଖି ଆପଣ ଏଇ ସାହିତ୍ୟଟି ରଚନା କରିଥିଲେ ଭଲ ହୁଅନ୍ତା। ଏଇ ପ୍ରବନ୍ଧଟା କି ଏଇ ଯେଉଁ ଆପଣ ମନ୍ତବ୍ୟ ଦେଲେ, ସେସବୁ ଦେଇଥିଲେ ଭଲ ହୁଅନ୍ତା। ᱟᱨ ᱡᱟᱹᱥᱛᱤ ᱵᱟᱝ ᱞᱟᱹᱭ ᱛᱮ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾